ᱦᱮᱸ ᱜᱚ, ᱛᱮᱦᱮᱧ ᱫᱚ ᱟᱹᱰᱤ ᱜᱚᱥᱚ ᱢᱚᱥᱚ ᱜᱤᱧ ᱧᱮᱞᱮᱫ ᱢᱮ ᱫᱚ, ᱡᱟᱦᱟᱱᱟᱜ ᱠᱚᱢ ᱵᱷᱟᱹᱵᱤᱛᱚᱜ ᱠᱟᱱᱟ? ᱦᱳᱭ ᱜᱚ, ᱵᱷᱟᱹᱵᱤᱛᱚᱜ ᱠᱟᱱ ᱜᱤᱭᱟᱹᱧ᱾ ᱵᱟᱝ ᱫᱚ ᱚᱞᱚᱝ ᱞᱤᱠᱷᱚᱱ, ᱵᱟᱝ ᱫᱚ ᱢᱚᱞᱚᱝ ᱞᱤᱠᱷᱚᱱ, ᱛᱤᱱᱟᱹᱜ ᱫᱤᱱ ᱠᱚᱨᱮᱱᱟᱜ ᱯᱟᱯ ᱪᱚᱝ ᱪᱟᱸᱫᱚ ᱵᱚᱸᱜᱟ ᱟᱞᱟᱝ ᱮ ᱛᱚᱝ ᱟᱞᱟᱝ ᱠᱟᱱᱟ᱾ ᱱᱚᱣᱟ ᱫᱚ ᱥᱟᱹᱨᱤ ᱠᱟᱛᱷᱟ ᱜᱮᱢ ᱢᱮᱱ ᱮᱫᱟ᱾ ᱛᱮᱦᱮᱧ ᱵᱟᱯᱞᱟ ᱠᱟᱛᱮ 10 ᱥᱮᱨᱢᱟ ᱯᱩᱨᱟᱹᱣᱮᱱ ᱨᱮᱦᱚᱸ ᱤᱛᱟᱹ ᱜᱮ ᱵᱟᱝ ᱯᱟᱨᱪᱟᱣ ᱞᱮᱱᱟ᱾ ᱱᱩᱱᱟᱹᱜ ᱴᱟᱠᱟ ᱯᱚᱭᱥᱟ ᱫᱷᱚᱱ ᱫᱚᱣᱞᱚᱛ ᱚᱠᱚᱭᱮ ᱡᱚᱢᱟ ᱜᱚ? ᱚᱱᱟ ᱢᱟ ᱥᱟᱹᱨᱤ ᱠᱟᱛᱷᱟ ᱜᱮ, ᱢᱮᱱᱠᱷᱟᱱ ᱡᱟᱦᱟᱸᱭ ᱠᱚᱨᱮᱱ ᱵᱟᱹᱲᱛᱤ ᱜᱤᱫᱽᱨᱟᱹ ᱞᱟᱝ ᱧᱟᱢ ᱞᱮᱠᱚ ᱠᱷᱟᱱ ᱵᱟᱭ ᱜᱟᱱ ᱠᱚᱜᱼᱟ ᱜᱚ? ᱜᱟᱱ ᱠᱚᱜᱼᱟ, ᱢᱮᱱᱠᱷᱟᱱ ᱧᱟᱢ ᱠᱚᱣᱟᱢ ᱚᱠᱟᱨᱮ? ᱚᱱᱟ ᱢᱟ ᱥᱟᱹᱨᱤ ᱠᱟᱛᱷᱟ ᱜᱮ᱾ ᱫᱮᱱ ᱥᱮ ᱠᱚᱭ ᱮᱢᱟᱹᱧ ᱵᱮᱱ, ᱫᱮᱱ ᱥᱮ ᱠᱚᱭ ᱮᱢᱟᱹᱧ ᱵᱮᱱ, ᱵᱟᱨ ᱯᱮ ᱫᱤᱱ ᱠᱷᱚᱱ ᱞᱟᱡ ᱨᱮ ᱡᱚᱢᱟᱜ ᱜᱮ ᱵᱟᱹᱱᱩᱜ ᱛᱤᱧᱟᱹ᱾ ᱮ ᱜᱚ, ᱪᱟᱸᱫᱚ ᱵᱚᱸᱜᱟ ᱜᱮ ᱯᱟᱞᱮᱱ ᱟᱞᱟᱝᱟᱜ ᱠᱟᱛᱷᱟᱭ ᱟᱸᱡᱚᱢ ᱠᱮᱫᱟ᱾ ᱪᱮᱫ ᱵᱮᱱ ᱛᱷᱤᱨ ᱟᱠᱟᱱᱟ, ᱪᱮᱫ ᱵᱮᱱ ᱛᱷᱤᱨ? ᱠᱚᱭ ᱫᱚ ᱵᱟᱝᱞᱤᱧ ᱮᱢᱟᱢᱟ, ᱡᱚᱢᱟᱜ ᱜᱮᱞᱤᱧ ᱮᱢᱟᱢᱟ, ᱫᱟᱠᱟ ᱜᱮ ᱡᱚᱢ ᱩᱛᱟᱹᱨ ᱢᱮ᱾ ᱠᱚᱭ ᱵᱮᱱ ᱮᱢᱟᱹᱧᱟ ᱛᱚ? ᱦᱳᱭ ᱵᱟᱹᱵᱩ, ᱫᱟᱠᱟ ᱜᱮ ᱡᱚᱢ ᱩᱛᱟᱹᱨ ᱢᱮ᱾ ᱱᱮ ᱵᱟᱹᱵᱩ, ᱡᱚᱢ ᱢᱮ ᱟᱨ ᱫᱟᱹᱞ ᱩᱛᱩ ᱠᱚ ᱥᱤᱯᱤ ᱢᱮ᱾ ᱟᱪᱪᱷᱟ ᱵᱟᱹᱵᱩ, ᱟᱢᱟᱜ ᱧᱩᱛᱩᱢ ᱫᱚ ᱪᱮᱫ? ᱤᱧᱟᱹᱜ ᱧᱩᱛᱩᱢ ᱫᱚ ᱵᱩᱨᱩᱱ᱾ ᱟᱨ ᱟᱹᱛᱩ ᱫᱚ ᱚᱠᱟ? ᱟᱹᱛᱩ ᱧᱩᱛᱩᱢ ᱫᱚ ᱥᱟᱥᱟᱝ ᱵᱮᱲᱟ᱾ ᱟᱢᱨᱮᱱ ᱟᱭᱳ-ᱵᱟᱵᱟ ᱫᱚ ᱢᱮᱱᱟᱜ ᱠᱚᱣᱟ ᱥᱮ ᱵᱟᱝ? ᱤᱧ ᱨᱮᱱ ᱟᱭᱳ-ᱵᱟᱵᱟ ᱫᱚ ᱵᱟᱹᱱᱩᱜ ᱠᱤᱱᱟ, ᱚᱱᱟ ᱪᱤᱠᱟᱹ ᱤᱧ ᱫᱚ ᱠᱚᱭ ᱠᱚᱭ ᱛᱤᱧ ᱟᱹᱥᱩᱞᱚᱜ ᱠᱟᱱᱟ᱾ ᱮ ᱵᱟᱹᱵᱩ, ᱛᱮᱦᱮᱧ ᱠᱷᱚᱱ ᱫᱚ ᱟᱨ ᱵᱟᱝ ᱠᱚᱭ ᱵᱟᱲᱟ ᱞᱟᱜᱟᱣ ᱢᱮᱭᱟ᱾ ᱟᱹᱞᱤᱧ ᱚᱲᱟᱜ ᱨᱮᱜᱮ ᱛᱟᱦᱮᱱ ᱢᱮ ᱟᱨ ᱟᱹᱞᱤᱧ ᱨᱮᱱ ᱜᱤᱫᱽᱨᱟᱹ ᱞᱮᱠᱟ ᱜᱮᱞᱤᱧ ᱦᱟᱨᱟ ᱵᱩᱨᱩ ᱢᱮᱭᱟ᱾ ᱪᱮᱫ ᱛᱮᱦᱚᱸ ᱵᱟᱹᱞᱤᱧ ᱚᱵᱷᱟᱵ ᱢᱮᱭᱟ, ᱦᱳᱭ ᱥᱮ ᱵᱟᱹᱵᱩ? ᱛᱟᱦᱮᱱᱟᱢ ᱛᱚ? ᱮ ᱜᱚ, ᱵᱟᱹᱵᱩ ᱫᱚ ᱠᱟᱹᱢᱤ ᱦᱚᱸᱭ ᱧᱟᱢ ᱠᱮᱜᱼᱟ ᱟᱨ ᱩᱢᱮᱨ ᱦᱚᱸ ᱛᱟᱭ ᱦᱩᱭᱮᱱ ᱛᱟᱭᱟ᱾ ᱚᱱᱟᱛᱤᱧ ᱢᱮᱱᱮᱫ ᱛᱟᱦᱮᱸᱫ, ᱵᱟᱹᱵᱩ ᱫᱚᱞᱟᱝ ᱡᱚᱲᱟ ᱞᱮᱠᱷᱟᱱ ᱵᱟᱭ ᱜᱟᱱ ᱠᱚᱜ ᱛᱮ? ᱚᱱᱟ ᱫᱚ ᱱᱟᱯᱟᱭ ᱠᱟᱛᱷᱟ ᱜᱮᱢ ᱢᱮᱱᱮᱫ, ᱢᱮᱱᱠᱷᱟᱱ ᱰᱤᱭᱩᱴᱤ ᱠᱷᱚᱱ ᱦᱮᱡ ᱦᱚᱪᱚᱣᱟᱱ ᱟᱨ ᱞᱟᱝ ᱠᱩᱞᱤ ᱛᱚᱞᱟᱥᱮᱭᱟ᱾ ᱦᱳᱭ᱾ ᱱᱩᱜᱼᱩᱭ ᱫᱚ ᱢᱮᱱ ᱢᱮᱱ ᱛᱮᱜᱮ ᱵᱟᱹᱵᱩᱭ ᱥᱮᱴᱮᱨᱮᱱᱟ᱾ ᱪᱮᱫ ᱩᱱᱟᱹᱜ ᱜᱟᱹᱦᱤᱨ ᱥᱟᱺᱦᱤᱡ ᱫᱚᱵᱮᱱ ᱜᱟᱞᱢᱟᱨᱟᱜ ᱠᱟᱱᱟ? ᱦᱳᱭ ᱵᱟᱹᱵᱩ, ᱟᱢᱟᱜ ᱩᱢᱮᱨ ᱦᱚᱸ ᱛᱟᱢ ᱦᱩᱭᱱᱟ, ᱟᱢᱟᱜ ᱵᱟᱯᱞᱟ ᱠᱟᱛᱷᱟ ᱜᱮ ᱟᱢ ᱜᱚᱜᱚ ᱛᱟᱹᱠᱤᱱ ᱜᱟᱞᱢᱟᱨᱟᱣᱮᱫ ᱛᱟᱦᱮᱸᱫ᱾ ᱦᱳᱭ ᱵᱮᱴᱟ᱾ ᱢᱮᱱᱠᱷᱟᱱ ᱤᱧ ᱱᱤᱛᱚᱜ ᱵᱟᱝ ᱵᱟᱯᱞᱟᱜ ᱥᱟᱱᱟᱧ ᱠᱟᱱᱟ, ᱪᱮᱫᱟᱜ ᱥᱮ ᱠᱳᱢᱯᱟᱱᱤ ᱨᱤᱧ ᱪᱟᱹᱠᱨᱤᱭᱮᱫᱟ, ᱟᱨ ᱠᱳᱢᱯᱟᱱᱤ ᱨᱮᱱᱟᱜ ᱪᱟᱹᱠᱨᱤ ᱱᱤᱛ ᱢᱮᱱᱟᱜ, ᱜᱟᱯᱟ ᱵᱟᱹᱱᱩᱜ᱾ ᱟᱫᱚᱧ ᱢᱮᱱᱮᱫ ᱛᱟᱦᱮᱸ ᱠᱟᱱᱟ ᱡᱮ ᱠᱚᱴᱟ ᱫᱤᱱ ᱯᱨᱤᱯᱟᱨᱮᱥᱚᱱ ᱠᱟᱛᱮᱫ ᱡᱩᱫᱤ ᱥᱚᱨᱠᱟᱨᱤ ᱪᱟᱹᱠᱨᱤ ᱠᱚᱧ ᱧᱟᱢ ᱠᱮᱭᱟ ᱦᱩᱱᱟᱹᱝ, ᱟᱹᱰᱤ ᱵᱮᱥ ᱠᱚᱜᱼᱟ᱾ ᱛᱟᱦᱞᱮ ᱟᱢ ᱫᱚᱢ ᱢᱮᱱ ᱦᱚᱪᱚᱭᱮᱫᱟ ᱟᱹᱞᱤᱧᱟᱜ ᱫᱩᱠ ᱥᱩᱠ ᱨᱮ ᱨᱮᱵᱮᱱ ᱵᱟᱹᱱᱩᱜ ᱢᱮᱭᱟ? ᱠᱩᱥᱤ ᱨᱟᱹᱥᱠᱟᱹ ᱵᱟᱝ ᱧᱮᱞ ᱥᱟᱱᱟᱭᱮᱫ ᱢᱮᱭᱟ ᱟᱹᱞᱤᱧ ᱞᱤᱧ ᱵᱟᱯᱞᱟ ᱠᱟᱱ ᱛᱮ? ᱚᱱᱠᱟᱱᱟᱜ ᱠᱟᱛᱷᱟ ᱫᱚ ᱵᱟᱝ ᱠᱟᱱᱟ᱾ ᱟᱵᱮᱱᱟᱜ ᱠᱩᱥᱤ ᱨᱟᱹᱥᱠᱟᱹ ᱨᱮ ᱪᱮᱫᱟᱜ ᱨᱮᱵᱮᱱ ᱵᱟᱹᱱᱩᱜ ᱤᱧᱟ? ᱛᱚᱵᱮ ᱪᱮᱫᱟᱜ ᱵᱟᱯᱞᱟ ᱵᱟᱢ ᱨᱮᱵᱮᱱ ᱠᱟᱱᱟ? ᱟᱨ ᱛᱤᱱᱟᱹᱜ ᱫᱤᱱ ᱠᱟᱛᱷᱟᱧ ᱫᱚᱦᱚᱭ ᱛᱟᱭᱟ? ᱯᱟᱪᱮᱫ ᱯᱟᱞᱮ ᱩᱢᱩᱞ ᱞᱮᱠᱟ ᱢᱤᱫ ᱫᱤᱱᱮ ᱥᱟᱦᱟ ᱵᱟᱹᱜᱤᱭᱟᱹᱧᱟ᱾ ᱵᱟᱝ, ᱵᱟᱝ, ᱛᱮᱦᱮᱧ ᱜᱮ ᱵᱚᱨᱩᱱᱮ ᱦᱮᱡ ᱞᱮᱱᱠᱷᱟᱱ ᱜᱤᱧ ᱢᱮᱛᱟᱣᱟᱭᱟ, ᱟᱯᱮ ᱚᱲᱟᱜ ᱛᱮ ᱤᱧ ᱫᱚ ᱤᱫᱤ ᱥᱟᱹᱨᱤᱭᱤᱧ ᱢᱮ᱾ ᱛᱤᱨᱮᱢ ᱦᱮᱡ ᱟᱠᱟᱱᱟ ᱠᱩᱱᱟᱹᱢᱤ? ᱛᱤᱨᱤᱧ ᱦᱤᱡᱩᱜᱼᱟ? ᱟᱢ ᱛᱟᱺᱜᱤ ᱛᱮ ᱛᱤᱠᱤᱱ ᱵᱮᱲᱟᱭ ᱦᱟᱹᱥᱩᱨ ᱮᱱᱟ, ᱱᱤᱛ ᱟᱹᱱᱤᱡ ᱥᱚᱢᱚᱭᱮᱢ ᱧᱟᱢᱮᱜᱼᱟ᱾ ᱟᱨᱮ, ᱚᱲᱟᱜ ᱨᱮ ᱠᱤᱪᱷᱩ ᱜᱟᱱ ᱠᱟᱹᱢᱤ ᱛᱟᱦᱮᱸ ᱞᱮᱱ ᱛᱤᱧᱟᱹ, ᱚᱱᱟ ᱠᱟᱹᱢᱤ ᱠᱟᱹᱢᱤ ᱛᱮᱜᱤᱧ ᱵᱤᱞᱚᱢ ᱮᱱᱟ᱾ ᱚᱱᱟ ᱞᱟᱹᱜᱤᱫ ᱛᱮᱫᱚ ᱫᱮᱨᱤ ᱠᱟᱱᱟᱹᱧ, ᱚᱱᱟ ᱞᱟᱹᱜᱤᱫ ᱛᱮᱫᱚ ᱤᱠᱟᱹᱧ ᱠᱚᱭᱚᱜ ᱠᱟᱱᱟ ᱵᱟᱵᱟ᱾ ᱟᱪᱪᱷᱟ ᱠᱩᱱᱟᱹᱢᱤ᱾ ᱦᱮᱸ? ᱪᱮᱫ ᱡᱟᱹᱨᱩᱲᱮᱢ ᱦᱚᱦᱚ ᱟᱠᱟᱫᱤᱧᱟ? ᱛᱤᱥ ᱦᱚᱸᱛᱚ ᱱᱚᱝᱠᱟ ᱵᱟᱢ ᱱᱮᱰᱟ ᱟᱹᱧᱟ᱾ ᱠᱟᱛᱷᱟ ᱫᱚ ᱡᱟᱹᱨᱩᱲ ᱠᱟᱱ ᱜᱮᱭᱟ ᱵᱚᱨᱩᱱ᱾ ᱱᱚᱣᱟ ᱟᱞᱟᱝᱟᱜ ᱥᱤᱛᱤᱵᱤᱞ ᱥᱟᱹᱜᱟᱹᱭ ᱟᱞᱮ ᱚᱲᱟᱜ ᱦᱚᱲ ᱠᱚ ᱵᱟᱲᱟᱭ ᱧᱟᱢ ᱟᱠᱟᱜᱼᱟ, ᱟᱨ ᱱᱚᱣᱟ ᱟᱞᱟᱝᱟᱜ ᱥᱟᱹᱜᱟᱹᱭ ᱨᱮ ᱨᱟᱹᱡᱤ ᱵᱟᱹᱱᱩᱜ ᱟᱱ ᱠᱚᱣᱟ᱾ ᱟᱨ ᱚᱱᱟ ᱟᱞᱟᱝᱟᱜ ᱥᱟᱹᱜᱟᱹᱭ ᱡᱤᱭᱟᱹᱲ ᱫᱚᱦᱚᱭ ᱞᱟᱹᱜᱤᱫ ᱛᱮᱠᱷᱟᱱ ᱟᱞᱮ ᱚᱲᱟᱜ ᱦᱚᱲ ᱠᱷᱚᱱ ᱟᱢ ᱧᱩᱛᱩᱢ ᱡᱟᱭᱡᱩᱜᱽ ᱤᱧ ᱚᱰᱚᱠ ᱥᱟᱹᱨᱤ ᱠᱟᱱᱟ᱾ ᱪᱮᱫ ᱮᱢ ᱛᱷᱤᱨ ᱮᱱᱟ ᱵᱚᱨᱩᱱ? ᱢᱟ ᱞᱟᱹᱭ ᱢᱮ᱾ ᱠᱩᱱᱟᱹᱢᱤ, ᱠᱟᱛᱷᱟ ᱫᱚ ᱡᱚᱛᱷᱟᱛ ᱜᱮ ᱛᱟᱢᱟ᱾ ᱱᱚᱣᱟ ᱫᱚ ᱟᱢᱟᱜ ᱢᱮᱱ ᱨᱮᱱᱟᱜ ᱞᱟᱹᱠᱛᱤ ᱦᱚᱸ ᱠᱟᱱ ᱛᱟᱢᱟ᱾ ᱢᱮᱱᱠᱷᱟᱱ ᱟᱢ ᱤᱧ ᱵᱟᱨᱮᱛᱮ ᱵᱟᱰᱟᱭ ᱵᱟᱹᱱᱩᱜ ᱟᱠᱟᱫ ᱛᱟᱢᱟ, ᱥᱮ ᱟᱢ ᱢᱤᱫ ᱫᱤᱱ ᱦᱚᱸ ᱵᱟᱢ ᱠᱩᱞᱤ ᱟᱠᱟᱫᱤᱧᱟ ᱤᱧ ᱫᱚ᱾ ᱪᱮᱫ ᱦᱟᱞᱚᱛ ᱛᱟᱢ ᱵᱚᱨᱩᱱ, ᱡᱟᱦᱟᱸ ᱫᱚ ᱤᱧ ᱵᱟᱹᱧ ᱵᱟᱲᱟᱭᱟ? ᱦᱳᱭ ᱠᱩᱱᱟᱹᱢᱤ, ᱟᱢ ᱫᱚ ᱵᱟᱝ ᱮᱢ ᱵᱟᱰᱟᱭᱟ᱾ ᱤᱧ ᱡᱚᱠᱷᱚᱱ ᱦᱩᱰᱤᱧ ᱤᱧ ᱛᱟᱦᱮᱸ ᱠᱟᱱᱟ, ᱩᱱ ᱡᱚᱦᱚᱜ ᱤᱧ ᱟᱭᱳ ᱵᱟᱵᱟ ᱥᱮᱸᱜᱮᱞ ᱡᱟᱹᱲᱤ ᱫᱟᱜ ᱛᱮᱠᱤᱱ ᱵᱚᱸᱜᱟ ᱛᱟᱞᱟ ᱟᱠᱟᱱᱟ᱾ ᱚᱱᱟ ᱯᱚᱨᱮ ᱠᱷᱚᱱ ᱤᱧ ᱫᱚ ᱦᱟᱸᱰᱮ ᱱᱟᱰᱮ ᱠᱚᱭ ᱠᱟᱛᱮᱫ ᱜᱤᱧ ᱟᱹᱥᱩᱞᱚᱜ ᱠᱟᱱ ᱛᱟᱦᱮᱱᱟ᱾ ᱟᱨ ᱤᱧᱟᱹᱜ ᱛᱟᱦᱮᱱᱚᱜ ᱨᱮᱭᱟᱜ ᱠᱳᱱᱳ ᱴᱷᱤᱠ ᱴᱷᱤᱠᱟᱹᱱᱟ ᱜᱮ ᱵᱟᱹᱱᱩᱜᱼᱟ᱾ ᱚᱱᱠᱟ ᱜᱮ ᱢᱤᱫ ᱫᱤᱱ ᱠᱚᱭ ᱠᱚᱭ ᱛᱮ ᱢᱤᱫᱴᱟᱝ ᱚᱲᱟᱜ ᱨᱤᱧ ᱥᱮᱱ ᱮᱱᱟ, ᱡᱟᱦᱟᱸ ᱫᱚ ᱚᱸᱰᱮ ᱨᱮᱱ ᱦᱚᱸ ᱟᱹᱠᱤᱱ ᱨᱮᱱ ᱜᱤᱫᱟᱹᱨ ᱯᱤᱫᱟᱹᱨ ᱵᱟᱹᱱᱩᱜ ᱟᱠᱟᱫ ᱠᱚᱣᱟ᱾ ᱢᱮᱱᱫᱚ ᱟᱢᱨᱮᱱ ᱠᱟᱠᱤ ᱜᱚᱜᱚ ᱵᱟᱵᱟ? ᱦᱮᱸ᱾ ᱢᱮᱱᱫᱚ ᱤᱧ ᱨᱮᱱ ᱠᱟᱠᱤ ᱜᱚ ᱵᱟᱵᱟ, ᱩᱱᱠᱤᱱ ᱜᱮ ᱤᱧ ᱠᱤᱱ ᱦᱟᱨᱟ ᱵᱩᱨᱩ ᱟᱠᱟᱫᱤᱧ᱾ ᱛᱚᱵᱮ ᱟᱢ ᱡᱚᱠᱷᱚᱱ ᱤᱧ ᱧᱩᱛᱩᱢ ᱛᱮᱢ ᱦᱮᱡ ᱟᱠᱟᱱᱟ ᱱᱚᱰᱮ, ᱛᱟᱦᱚᱞᱮ ᱟᱢᱤᱧ ᱤᱫᱤ ᱢᱮᱜᱮᱭᱟ᱾ ᱪᱮᱫᱟᱜ ᱥᱮ ᱱᱚᱣᱟ ᱥᱤᱯᱤᱵᱤᱞ ᱠᱷᱟᱹᱛᱤᱨ ᱡᱚᱠᱷᱚᱱ ᱟᱢᱟᱜ ᱯᱚᱨᱤᱵᱟᱨ ᱠᱷᱚᱱ ᱵᱮᱥᱤ ᱤᱧᱟᱹᱜ ᱠᱟᱛᱷᱟᱢ ᱫᱚᱦᱚ ᱟᱠᱟᱫᱟ, ᱛᱟᱦᱚᱞᱮ ᱠᱷᱟᱱ ᱟᱢᱤᱧ ᱤᱫᱤ ᱢᱮᱜᱮᱭᱟ᱾ ᱚᱱᱟ ᱫᱚ ᱠᱳᱱᱳ ᱮᱴᱠᱮᱴᱚᱬᱮ ᱵᱟᱹᱱᱩᱜ ᱟᱠᱟᱫᱟ᱾ ᱟᱨ ᱟᱞᱟᱝᱟᱜ ᱱᱚᱣᱟ ᱥᱤᱯᱤᱵᱤᱞ ᱥᱟᱹᱜᱟᱹᱭ ᱡᱤᱭᱟᱹᱲ ᱞᱟᱝ ᱫᱚᱦᱚᱭᱟ᱾ ᱪᱚᱞᱚ, ᱛᱟᱲᱟᱢ ᱢᱮ᱾ ᱵᱟᱹᱵᱩ ᱫᱚ ᱵᱟᱭ ᱧᱮᱞᱚᱜ ᱠᱟᱱᱟ, ᱪᱷᱩᱴᱤ ᱦᱚᱸ ᱛᱟᱠᱚ, ᱚᱠᱟᱭ ᱪᱟᱞᱟᱣ ᱮᱱᱟ? ᱮᱱᱟᱝ ᱨᱮ ᱫᱟᱠᱟ ᱠᱚ ᱡᱚᱢ ᱠᱟᱛᱮ ᱚᱠᱟ ᱪᱚᱭ ᱪᱟᱞᱟᱣ ᱮᱱ? ᱵᱮᱴᱟ, ᱱᱩᱭ ᱫᱚ ᱚᱠᱚᱭ ᱠᱟᱱᱟᱭᱟ? ᱵᱟᱵᱟ, ᱱᱩᱭ ᱫᱚ ᱵᱟᱹᱦᱩᱧ ᱟᱹᱜᱩ ᱟᱠᱟᱫᱮᱭᱟ᱾ ᱵᱟᱹᱦᱩ? ᱫᱮᱢ ᱫᱮᱢ, ᱵᱟᱝ ᱡᱚᱦᱟᱨ ᱦᱩᱭᱩᱜᱼᱟ᱾ ᱵᱮᱴᱟ, ᱵᱮᱥ ᱵᱮᱥ ᱛᱤᱧ ᱢᱮᱛᱟᱢ ᱠᱟᱱᱟ, ᱡᱟᱦᱟᱸ ᱠᱷᱚᱱᱮᱢ ᱧᱟᱢ ᱠᱟᱫᱟ, ᱚᱸᱰᱮ ᱜᱮ ᱞᱚᱜᱚᱱ ᱤᱫᱤ ᱦᱚᱴᱚ ᱠᱟᱭ ᱢᱮ᱾ ᱟᱨ ᱰᱚᱢ ᱥᱮ ᱦᱟᱹᱜᱤ ᱥᱮ ᱵᱟᱹᱣᱨᱤ ᱪᱤᱞᱤᱢ ᱟᱹᱜᱩ ᱠᱟᱫᱮᱭᱟ, ᱟᱹᱞᱤᱧ ᱫᱚ ᱢᱚᱴᱮ ᱢᱚᱴᱮ ᱠᱩᱥᱤ ᱨᱟᱹᱡᱤ ᱵᱟᱹᱱᱩᱜ ᱞᱤᱧᱟ᱾ ᱟᱨ ᱵᱟᱯᱞᱟ ᱦᱚᱸ ᱵᱟᱹᱞᱤᱧ ᱫᱟᱲᱮᱭᱟᱢᱟ, ᱵᱩᱡᱷᱟᱹᱣ ᱠᱮᱜᱼᱟᱢ? ᱡᱟᱦᱟᱸ ᱠᱷᱚᱱᱮᱢ ᱧᱟᱢ ᱠᱟᱫᱟ, ᱚᱸᱰᱮ ᱞᱚᱜᱚᱱ ᱤᱫᱤ ᱦᱚᱴᱚ ᱠᱟᱭ ᱢᱮ᱾ ᱜᱚᱜᱚ, ᱟᱹᱞᱤᱧᱟᱜ ᱠᱩᱥᱤ ᱠᱩᱯᱩᱥᱤ ᱛᱮᱞᱤᱧ ᱦᱮᱡ ᱟᱠᱟᱱᱟ᱾ ᱤᱧ ᱠᱩᱥᱤ ᱛᱤᱧ ᱟᱹᱜᱩ ᱟᱠᱟᱫᱮᱭᱟ᱾ ᱱᱩᱭ ᱚᱠᱟᱨᱮ ᱛᱟᱦᱮᱱᱟᱭ, ᱟᱵᱮᱱ ᱡᱩᱫᱤ ᱵᱟᱵᱮᱱ ᱛᱟᱦᱮᱸ ᱦᱚᱪᱚ ᱟᱹᱞᱤᱧ ᱠᱷᱟᱱ? ᱪᱤᱠᱟᱹᱛᱮ ᱵᱟᱢ ᱤᱫᱤ ᱫᱟᱲᱮᱭᱟᱭᱟ? ᱢᱮᱛᱟᱢ ᱠᱟᱹᱱᱟᱹᱧ ᱛᱚ ᱟᱹᱞᱤᱧᱟᱜ ᱠᱩᱥᱤ ᱨᱟᱹᱡᱤ ᱵᱟᱹᱱᱩᱜᱼᱟ᱾ ᱮ ᱜᱚ, ᱛᱟᱦᱮᱸ ᱦᱚᱪᱚ ᱟᱹᱠᱤᱱ ᱢᱮᱥᱮ᱾ ᱟᱹᱠᱤᱱ ᱛᱮᱠᱤᱱ ᱠᱩᱥᱤ ᱨᱟᱹᱡᱤ ᱠᱟᱱᱟ᱾ ᱫᱩ ᱵᱮᱴᱟ, ᱫᱩ, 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 ᱚᱲᱟᱜ ᱥᱮᱱ ᱵᱚᱞᱚᱱ ᱵᱮᱱ, ᱫᱩ᱾ ᱠᱩᱱᱟᱹᱢᱤ, ᱚᱱᱟ ᱫᱚ ᱵᱟᱹᱲᱤᱡ ᱟᱞᱚᱢ ᱢᱚᱱᱮᱭᱟ᱾ ᱜᱚᱜᱚ ᱫᱚ ᱠᱟᱹᱴᱤᱡ ᱮ ᱤᱱᱠᱟᱹᱱ ᱫᱷᱟᱨᱟ ᱜᱮᱭᱟ᱾ ᱧᱮᱞ ᱠᱮᱫᱟᱢ ᱜᱚ, ᱱᱩᱭ ᱜᱤᱫᱽᱨᱟᱹᱣᱟᱜ ᱠᱟᱹᱢᱤ ᱦᱚᱨᱟ? ᱛᱤᱱᱟᱹᱜ ᱵᱟᱨᱤᱧ ᱢᱮᱛᱟᱫᱮ ᱛᱟᱦᱮᱸᱫ, ᱟᱞᱟᱝᱟᱜ ᱠᱩᱥᱤ ᱨᱟᱹᱡᱤ ᱛᱮᱞᱟᱝ ᱵᱟᱯᱞᱟ ᱟᱹᱜᱩᱭᱟ, ᱛᱤᱱᱟᱹᱜ ᱨᱟᱡᱚᱱ ᱵᱟᱡᱚᱱ ᱟᱛᱮᱫ ᱞᱟᱝ ᱵᱟᱯᱞᱟᱭᱟ, ᱢᱮᱱᱠᱷᱟᱱ ᱱᱩᱭ ᱜᱤᱫᱽᱨᱟᱹ ᱟᱞᱟᱝᱟᱜ ᱠᱟᱛᱷᱟ ᱜᱮ ᱵᱟᱭ ᱫᱚᱦᱚ ᱫᱟᱲᱮᱭᱟᱫᱟ᱾ ᱟᱫᱚ ᱪᱮᱫ ᱮᱢ ᱪᱤᱠᱟᱹᱭᱟ? ᱤᱧᱟᱹᱜ ᱢᱟᱱ ᱥᱚᱱᱢᱟᱱ ᱠᱚ ᱥᱟᱱᱟᱢ ᱵᱚᱠᱚᱞ ᱵᱚᱰᱮ ᱪᱟᱵᱟᱭᱮᱱᱟ᱾ ᱱᱚᱝᱠᱟ ᱦᱩᱭᱩᱜᱼᱟ ᱢᱮᱱᱛᱮ ᱤᱧᱟᱹᱜ ᱱᱟᱥᱮᱱᱟᱜ ᱦᱚᱸ ᱵᱟᱰᱟᱭ ᱵᱟᱝ ᱛᱟᱦᱮᱸ ᱠᱟᱱ ᱛᱤᱧᱟᱹ᱾ ᱱᱤᱛ ᱪᱮᱫ ᱪᱤᱠᱟ ᱦᱩᱭᱩᱜᱼᱟ, ᱵᱩᱡᱷᱟᱹᱣ ᱜᱮ ᱵᱟᱹᱧ ᱧᱟᱢ ᱮᱫᱟ᱾ ᱵᱩᱡᱷᱟᱹᱣ ᱫᱚ ᱤᱧᱤᱧ ᱵᱩᱡᱷᱟᱹᱣ ᱦᱚᱪᱚ ᱠᱤᱱᱟ᱾ ᱟᱞᱟᱝᱟᱜ ᱠᱟᱛᱷᱟ ᱡᱚᱠᱷᱚᱱ ᱵᱟᱭ ᱫᱚᱦᱚ ᱠᱟᱫᱟ, ᱱᱚᱣᱟ ᱚᱲᱟᱜ ᱠᱷᱚᱱᱟᱜ ᱪᱮᱫ ᱞᱮᱠᱟ ᱠᱟᱛᱮ ᱞᱟᱜᱟ ᱚᱰᱚᱠ ᱠᱤᱱ ᱦᱩᱭᱩᱜᱼᱟ, ᱚᱱᱟ ᱫᱚ ᱤᱧᱟᱹᱜ ᱵᱮᱥ ᱴᱷᱤᱠ ᱵᱟᱰᱟᱭ ᱢᱮᱱᱟᱜᱼᱟ᱾ ᱵᱟᱝ ᱜᱳ, ᱚᱱᱠᱟ ᱫᱚ ᱵᱟᱝ ᱱᱟᱯᱟᱭ ᱠᱚᱜᱼᱟ᱾ ᱛᱷᱤᱨᱚᱜ ᱢᱮᱥᱮ, ᱠᱷᱚᱱᱚ ᱤᱧ ᱨᱮᱱ ᱡᱟᱱᱟᱢ ᱜᱤᱫᱽᱨᱟᱹ ᱠᱟᱱᱟ, ᱚᱱᱟᱛᱮ ᱤᱧᱟᱹᱜ ᱫᱟᱭᱟ ᱫᱩᱞᱟᱹᱲ ᱜᱚᱦᱚᱲᱚᱜ ᱛᱤᱧᱟᱹ᱾ ᱟᱨᱮ, ᱤᱧ ᱫᱚ ᱦᱟᱱᱟ ᱠᱚᱨᱮ ᱜᱚᱴᱟᱧ ᱯᱟᱸᱡᱟ ᱵᱟᱲᱟᱭᱮᱫ ᱢᱮᱭᱟ, ᱟᱨ ᱟᱢ ᱫᱚ ᱱᱚᱰᱮᱢ ᱦᱮᱡ ᱟᱠᱟᱱᱟ᱾ ᱪᱮᱫ ᱮᱢ ᱪᱤᱱᱛᱟᱹᱭᱮᱫᱟ ᱠᱩᱱᱟᱹᱢᱤ? ᱵᱚᱨᱩᱱ, ᱤᱧᱟᱜ ᱢᱚᱞᱚᱝ ᱜᱮ ᱯᱟᱞᱮ ᱱᱚᱝᱠᱟᱱᱟ᱾ ᱦᱤᱯᱤᱲ ᱦᱤᱯᱤᱲ ᱦᱚᱭᱛᱮ ᱥᱟᱢᱟᱝ ᱨᱮ ᱪᱷᱟᱛᱟ ᱫᱟᱨᱮ ᱦᱚᱸ ᱚᱴᱟᱝᱚᱜᱼᱟ᱾ ᱫᱟᱜ ᱡᱟᱹᱲᱤ ᱥᱟᱶᱛᱮ ᱦᱩᱰᱩᱨ ᱵᱤᱡᱽᱞᱤ ᱦᱚᱸ ᱢᱟᱞᱠᱟᱜᱼᱟ᱾ ᱜᱚᱴᱟ ᱟᱰᱮ ᱯᱟᱥᱮ ᱨᱮᱱ ᱥᱤᱞᱯᱤᱧ ᱛᱟᱠᱚ ᱦᱚᱸᱠᱚ ᱥᱤᱧᱟ᱾ ᱠᱟᱹᱦᱩ ᱠᱤᱥᱱᱤ ᱪᱮᱬᱮ ᱟᱠᱚᱣᱟᱜ ᱰᱮᱨᱟ ᱵᱟᱥᱟ ᱛᱮᱠᱚ ᱨᱩᱣᱟᱹᱲᱟ᱾ ᱢᱮᱱᱠᱷᱟᱱ ᱵᱚᱨᱩᱱ, ᱤᱧ ᱫᱚ ᱚᱠᱟᱧ ᱪᱟᱞᱟᱜᱼᱟ? ᱡᱷᱟᱢᱟᱨ ᱡᱷᱟᱢᱟᱨ ᱫᱟᱜ ᱨᱮᱦᱚᱸ ᱛᱤᱸᱜᱩ ᱟᱠᱟᱱ ᱜᱤᱧ ᱛᱟᱦᱮᱱᱟ᱾ ᱦᱚᱭ ᱵᱷᱟᱨᱰᱚ ᱦᱚᱸ ᱜᱩᱨᱞᱟᱹᱜ ᱜᱮᱭᱟ᱾ ᱫᱟᱜ ᱡᱟᱹᱲᱤ ᱥᱟᱶᱛᱮ ᱦᱩᱰᱩᱨ ᱵᱤᱡᱽᱞᱤ ᱦᱚᱸ ᱢᱟᱞᱠᱟᱜ ᱜᱮᱭᱟ᱾ ᱥᱩᱠ ᱫᱩᱠ ᱦᱚᱸ ᱢᱮᱱᱟᱜ ᱜᱮᱭᱟ᱾ ᱨᱟᱜ ᱞᱟᱸᱫᱟ ᱦᱚᱸ ᱢᱮᱱᱟᱜ ᱜᱮᱭᱟ᱾ ᱠᱩᱱᱟᱹᱢᱤ, ᱱᱩᱭ ᱵᱚᱨᱩᱱ ᱪᱮᱛᱟᱱ ᱨᱮ ᱯᱟᱹᱛᱭᱟᱹᱣ ᱫᱚᱦᱚᱭ ᱢᱮ᱾ ᱟᱡᱟᱨ ᱵᱮᱢᱟᱨ ᱠᱚᱨᱮ ᱟᱢᱮ ᱥᱩᱛᱩᱜ ᱠᱟᱢᱟ᱾ ᱧᱩᱛᱟᱹᱛ ᱟᱠᱟᱱ ᱫᱷᱩᱲᱤ ᱫᱷᱟᱹᱨᱛᱤ ᱨᱮ ᱟᱢᱮ ᱢᱟᱨᱥᱟᱞ ᱠᱟᱢᱟ᱾ ᱟᱨ ᱱᱚᱣᱟ ᱡᱷᱟᱢᱟᱨ ᱡᱷᱟᱢᱟᱨ ᱫᱟᱜ ᱨᱮ ᱟᱭᱟᱜ ᱫᱩᱞᱟᱹᱲ ᱪᱟᱛᱚᱢ ᱛᱮ ᱟᱢᱮ ᱩᱢᱩᱞ ᱠᱟᱢᱟ᱾ ᱮᱭ ᱯᱟᱜᱽᱞᱤ, ᱵᱟᱠᱚ ᱨᱟᱜᱟ᱾ ᱢᱟ ᱞᱟᱸᱫᱟᱭ ᱢᱮ, ᱞᱟᱸᱫᱟᱭ ᱢᱮ᱾ ᱮᱭ, ᱮᱭ᱾ ᱵᱟᱝ, ᱱᱩᱠᱤᱱ ᱫᱚ ᱵᱟᱝ ᱵᱟᱯᱞᱟ ᱠᱟᱠᱤᱱ ᱦᱩᱭᱩᱜᱼᱟ᱾ ᱵᱟᱝᱟ ᱜᱳ, ᱥᱚᱢᱟᱡᱽ ᱨᱮᱱ ᱦᱚᱲ ᱟᱞᱟᱝ ᱠᱚ ᱥᱟᱵ ᱞᱟᱝᱟ᱾ ᱥᱚᱢᱟᱡᱽ ᱜᱮ ᱦᱟᱹᱢᱵᱩᱫ ᱠᱟᱛᱟᱢ, ᱟᱢᱟᱜ ᱢᱟᱱ ᱥᱚᱱᱢᱟᱱ ᱫᱚ ᱚᱠᱚᱭ ᱦᱟᱹᱢᱵᱩᱫ ᱛᱟᱢᱟᱭ? ᱟᱹᱰᱤ ᱫᱚᱨᱚᱫᱤᱭᱟᱹᱢ ᱥᱟᱡᱟᱜ ᱠᱟᱱᱟ᱾ ᱳᱦ, ᱵᱟᱯᱞᱟ ᱠᱟᱠᱤᱱ ᱞᱟᱹᱜᱤᱫ ᱮ᱾ ᱱᱟᱜᱼᱟᱭ ᱜᱚ ᱫᱟᱜ᱾ ᱤᱱᱟᱹᱜ ᱜᱤᱧ ᱧᱩᱭᱟ᱾ ᱦᱮᱸ ᱜᱚ, ᱟᱹᱰᱤ ᱜᱚᱥᱚ ᱢᱚᱥᱚ ᱜᱮᱢ ᱧᱮᱞᱚᱜ ᱠᱟᱱ ᱫᱚ᱾ ᱟᱯᱮᱭᱟᱜ ᱚᱯᱷᱤᱥ ᱨᱮ ᱡᱟᱦᱟᱸ ᱮᱴᱠᱮᱴᱚᱬᱮ ᱦᱩᱭ ᱟᱠᱟᱱᱟ ᱥᱮ ᱪᱮᱫ? ᱦᱮᱸ ᱜᱚ, ᱚᱯᱷᱤᱥ ᱨᱮ ᱤᱧᱟᱹᱜ ᱮᱴᱠᱮᱴᱚᱬᱮ ᱫᱚ ᱦᱩᱭ ᱟᱠᱟᱱ ᱜᱮᱭᱟ᱾ ᱠᱳᱢᱯᱟᱱᱤᱭᱟᱜ ᱯᱨᱚᱯᱷᱤᱴ ᱠᱷᱚᱱ ᱵᱮᱥᱤ ᱞᱚᱥ ᱜᱮᱛᱟᱭ ᱦᱩᱭ ᱟᱠᱟᱱᱟ᱾ ᱚᱱᱟ ᱪᱤᱠᱟ ᱟᱭᱟᱜ ᱠᱟᱹᱢᱤ ᱨᱮᱱᱟᱜ ᱯᱞᱟᱱ 6 ᱢᱟᱥᱮ ᱵᱚᱱᱫᱚ ᱟᱠᱟᱫᱟ᱾ ᱢᱮᱱᱫᱚ ᱟᱢᱟᱝ ᱱᱤᱛ ᱫᱚ ᱠᱟᱹᱢᱤ ᱵᱟᱹᱱᱩᱜ ᱟᱱᱟᱝ? ᱤᱧᱟᱹᱜ ᱠᱟᱹᱢᱤ ᱱᱤᱛ ᱫᱚ ᱵᱟᱹᱱᱩᱜ ᱟᱠᱟᱫᱟ᱾ ᱟᱫᱚ ᱪᱮᱫ ᱞᱮᱠᱟᱨᱮ ᱟᱢᱟᱜ ᱪᱟᱹᱠᱨᱤ ᱫᱚ ᱛᱟᱦᱮᱱᱟ? ᱦᱟᱺᱰᱤ ᱯᱟᱹᱣᱨᱟᱹ ᱧᱩ ᱵᱩᱞ ᱠᱟᱛᱮ ᱰᱤᱭᱩᱴᱤᱢ ᱪᱟᱞᱟᱜ ᱠᱟᱱᱟ᱾ ᱱᱚᱣᱟ ᱠᱚ ᱠᱟᱹᱢᱤ ᱦᱚᱨᱟ ᱠᱤ ᱚᱯᱷᱤᱥ ᱨᱮᱠᱚ ᱠᱩᱥᱤᱭᱟᱜᱼᱟ? ᱟᱨ ᱠᱳᱢᱯᱟᱱᱤᱢ ᱫᱳᱥᱮ ᱠᱟᱱᱟ᱾ ᱜᱚᱜᱚ, ᱱᱚᱣᱟ ᱫᱚ ᱪᱮᱫ ᱮᱢ ᱢᱮᱱᱫᱟ? ᱤᱧ ᱠᱤ ᱦᱟᱺᱰᱤ ᱯᱟᱹᱣᱨᱟᱹᱧ ᱧᱩᱭᱟ? ᱟᱢ ᱠᱤ ᱵᱟᱢ ᱵᱟᱰᱟᱭ ᱧᱟᱢ ᱠᱮᱭᱟ ᱤᱧ ᱢᱤᱫ ᱠᱟᱹᱴᱤᱡ ᱠᱷᱚᱱ ᱦᱟᱺᱰᱤ ᱯᱟᱹᱣᱨᱟᱹᱧ ᱧᱩᱭ ᱠᱮᱭᱟ ᱢᱮᱱᱛᱮ? ᱤᱧᱟᱜ ᱯᱟᱹᱛᱭᱟᱹᱣ ᱵᱟᱝ ᱛᱟᱦᱮᱸ ᱠᱟᱱᱟ ᱜᱚ, ᱟᱢ ᱱᱩᱱᱟᱹᱜ ᱦᱟᱺᱰᱤ ᱯᱟᱹᱣᱨᱟᱹ ᱧᱩ ᱦᱚᱲ ᱠᱟᱱᱟᱢ ᱢᱮᱱᱛᱮ᱾ ᱮ ᱜᱚ, ᱯᱟᱹᱛᱭᱟᱹᱜ ᱢᱮ᱾ ᱮ ᱜᱚ, ᱯᱟᱹᱛᱭᱟᱹᱣ ᱫᱚᱦᱚᱭ ᱢᱮ, ᱤᱧ ᱫᱚ ᱦᱟᱺᱰᱤ ᱯᱟᱹᱣᱨᱟᱹ ᱵᱟᱹᱧ ᱧᱩ ᱟᱠᱟᱫᱟ, ᱵᱟᱝᱠᱷᱟᱱ ᱟᱢ ᱠᱤ ᱵᱟᱢ ᱵᱩᱡᱷᱟᱹᱣ ᱧᱟᱢ ᱠᱮᱭᱟ? ᱜᱚᱜᱚ ᱫᱚ ᱪᱮᱫ ᱮᱲᱮ ᱠᱟᱛᱷᱟᱭ ᱞᱟᱹᱭ ᱠᱟᱜᱼᱟ? ᱦᱮᱸ, ᱩᱱᱤ ᱮᱲᱮ ᱠᱟᱛᱷᱟᱭ ᱢᱮᱱ ᱫᱟᱲᱮᱭᱟᱜᱼᱟ᱾ ᱵᱟᱰᱟᱭᱟᱭ, ᱱᱤᱛ ᱤᱧᱟᱜ ᱠᱟᱹᱢᱤ ᱵᱟᱹᱱᱩᱜᱼᱟ᱾ ᱟᱨ ᱡᱟᱦᱟᱸᱭᱟᱜ ᱴᱟᱠᱟ ᱯᱚᱭᱥᱟ ᱤᱱᱠᱟᱢ ᱨᱮᱭᱟᱜ ᱥᱳᱨᱥ ᱵᱟᱹᱱᱩᱜ ᱛᱟᱭᱟ, ᱩᱱᱤ ᱫᱚ ᱡᱟᱜᱮᱢ ᱢᱮᱱ ᱫᱟᱲᱮᱭᱟᱭ, ᱡᱚᱛᱚ ᱢᱟᱱᱟᱣ ᱵᱟᱛᱟᱣ ᱦᱩᱭᱩᱜ ᱛᱟᱭᱟ᱾ ᱱᱚᱣᱟ ᱜᱮ ᱥᱟᱹᱨᱤ ᱠᱟᱛᱷᱟ᱾ ᱢᱮᱱ ᱫᱟᱲᱮᱭᱟᱜᱼᱟᱭ ᱛᱚᱵᱮ᱾ ᱪᱷᱤᱢᱤᱠ ᱪᱷᱤᱢᱤᱠ ᱫᱟᱜ ᱞᱩᱢ ᱪᱟᱞᱟᱜ ᱠᱟᱱᱟ᱾ ᱤᱧᱟᱹᱜ ᱜᱚᱭᱨᱟ ᱛᱮ ᱫᱟᱜ ᱞᱩ ᱫᱚ ᱟᱞᱚᱢ ᱪᱟᱞᱟᱜᱼᱟ᱾ ᱵᱩᱡᱷᱟᱹᱣ ᱠᱮᱜᱼᱟᱢ? ᱫᱟᱹᱲ ᱟᱹᱜᱩ ᱠᱮᱜᱼᱟᱢ᱾ ᱟᱨ ᱮᱠᱫᱚᱢ ᱩᱰᱩᱠ ᱠᱟᱛᱮ ᱮᱠᱫᱚᱢ ᱫᱟᱜ ᱞᱩ ᱜᱮᱢ ᱪᱟᱞᱟᱜ ᱠᱟᱱᱟ᱾ ᱟᱨ ᱞᱟᱡᱟᱣ ᱦᱚᱸ ᱵᱟᱢ ᱵᱩᱡᱷᱟᱹᱣᱮᱜᱼᱟ? ᱳ, ᱟᱨ ᱵᱟᱝᱠᱷᱟᱱ ᱟᱯᱟᱵᱟᱨᱮ ᱠᱚ ᱠᱷᱚᱭ ᱟᱹᱜᱩ ᱠᱚᱢ ᱥᱮ᱾ ᱚᱱᱠᱟ ᱫᱚ ᱟᱞᱚᱵᱮᱱ ᱨᱚᱲ ᱞᱤᱧᱟ ᱜᱚ, ᱚᱠᱟ ᱨᱮᱞᱤᱧ ᱧᱟᱢᱟ ᱟᱹᱞᱤᱧ? ᱪᱮᱫ ᱵᱮᱱ ᱞᱟᱹᱲᱦᱟᱹᱭ ᱠᱟᱱᱟ ᱜᱚ? ᱚᱠᱟᱨᱮ? ᱵᱷᱟᱞᱤ ᱜᱮᱛᱚᱧ ᱢᱮᱛᱟᱭ ᱠᱟᱱᱟ, ᱮ ᱵᱟᱹᱦᱩ, ᱫᱟᱜ ᱟᱹᱜᱩ ᱥᱟᱹᱛ ᱠᱟᱛᱮ ᱥᱟᱠᱟᱢ ᱦᱟᱹᱨ ᱞᱟᱝ ᱪᱟᱞᱟᱜᱼᱟ᱾ ᱵᱟᱵᱟᱨᱮ, ᱵᱟᱵᱟᱨᱮ, ᱤᱱᱟᱹ ᱢᱮᱱ ᱛᱮᱜᱮ ᱪᱚᱴᱠᱮ ᱪᱚᱴᱮ ᱢᱚᱪᱟ ᱨᱩᱣᱟᱹᱲ ᱮᱫᱟ᱾ ᱟᱪᱪᱷᱟ, ᱜᱚᱜᱚ ᱡᱟᱦᱟᱸ ᱠᱟᱛᱷᱟᱭ ᱢᱮᱱᱫᱟ, ᱚᱱᱟ ᱫᱚ ᱥᱟᱱᱟᱢ ᱥᱟᱹᱨᱤᱭᱟᱜ ᱠᱟᱛᱷᱟ ᱠᱟᱱ ᱜᱮᱭᱟ? ᱤᱧ ᱦᱚᱲ ᱴᱷᱮᱱ ᱵᱟᱹᱧ ᱞᱟᱹᱭ ᱵᱟᱲᱟᱭᱮᱫᱟ, ᱦᱚᱸᱜᱼᱚᱭ ᱨᱟᱪᱟ ᱠᱚᱦᱚᱸ ᱪᱟᱪᱷᱟᱨ ᱯᱤᱪᱷᱟᱨᱮᱢ ᱡᱚᱜ ᱮᱫᱟ᱾ ᱟᱞᱚ, ᱚᱲᱟᱜ ᱨᱮᱱᱟᱜ ᱠᱟᱛᱷᱟ ᱚᱲᱟᱜ ᱨᱮᱜᱮ ᱛᱟᱦᱮᱸ ᱦᱚᱪᱚ᱾ ᱟᱵᱮᱱ ᱫᱚ ᱢᱮᱥᱟ ᱨᱮ ᱡᱚᱢ ᱫᱚ ᱠᱟᱥᱟᱭᱮᱫ ᱵᱮᱱᱟ, ᱟᱵᱮᱱ ᱫᱚ ᱵᱷᱤᱱᱟᱹ ᱨᱮᱜᱮ ᱛᱟᱦᱮᱱ ᱵᱮᱱ, ᱟᱨ ᱡᱩᱫᱤ ᱵᱟᱝ ᱵᱮᱱ ᱵᱷᱤᱱᱟᱹ, ᱮᱱᱠᱷᱟᱱ ᱡᱳᱨ ᱠᱟᱛᱮᱧ ᱵᱷᱤᱱᱟᱹ ᱠᱟᱵᱮᱱᱟ᱾ ᱵᱩᱡᱷᱟᱹᱣ ᱠᱮᱜᱼᱟ ᱵᱮᱱ? ᱮ ᱜᱚ, ᱱᱚᱣᱟ ᱠᱚᱫᱚ ᱪᱮᱫ ᱠᱟᱛᱷᱟᱢ ᱢᱮᱱᱫᱟ? ᱵᱟᱢ ᱵᱩᱡᱷᱟᱹᱣ ᱫᱟᱲᱮᱭᱟᱜ ᱠᱟᱱᱟ? ᱵᱩᱡᱷᱟᱹᱣ ᱠᱟᱛᱮ ᱜᱮ ᱥᱤᱧ ᱢᱮᱢᱮᱱ ᱠᱟᱱᱟ᱾ ᱜᱚᱜᱚ, ᱟᱹᱞᱤᱧ ᱫᱚ ᱚᱠᱟᱞᱤᱧ ᱪᱟᱞᱟᱜᱼᱟ? ᱟᱹᱞᱤᱧ ᱱᱚᱰᱮ ᱛᱟᱦᱮᱱᱚᱜ ᱞᱟᱹᱜᱤᱫ ᱪᱮᱫ ᱜᱮ ᱵᱟᱹᱱᱩᱜᱼᱟ᱾ ᱟᱹᱞᱤᱧ ᱴᱷᱮᱱ ᱱᱤᱛ ᱠᱳᱱᱳ ᱩᱯᱟᱹᱭ ᱜᱮ ᱵᱟᱹᱱᱩᱜᱼᱟ᱾ ᱟᱨ ᱱᱤᱛᱚᱜ ᱡᱩᱫᱤ ᱟᱹᱞᱤᱧ ᱵᱮᱱ ᱞᱟᱜᱟ ᱚᱰᱚᱠ ᱠᱟᱹᱞᱤᱧᱟ, ᱟᱹᱞᱤᱧ ᱛᱟᱦᱮᱸ ᱠᱚᱜ ᱟᱹᱞᱤᱧ ᱚᱠᱟᱨᱮ? ᱵᱟᱵᱟ, ᱢᱟᱥᱮ, ᱜᱚᱜᱚ ᱫᱚ ᱵᱩᱡᱷᱟᱹᱣᱮᱢ, ᱪᱮᱫᱟᱜ ᱵᱟᱭ ᱵᱩᱡᱷᱟᱹᱣ ᱫᱟᱲᱮᱭᱟᱜ ᱠᱟᱱᱟ? ᱟᱵᱮᱱᱟᱜ ᱫᱩᱠ ᱦᱟᱨᱠᱮᱛ ᱵᱩᱡᱷᱟᱹᱣ ᱨᱮᱱᱟᱜ ᱤᱧᱟᱹᱜ ᱠᱳᱱᱳ ᱞᱟᱹᱠᱛᱤ ᱵᱟᱹᱱᱩᱜᱼᱟ᱾ ᱟᱨ ᱥᱟᱹᱨᱤ ᱜᱮ ᱡᱩᱫᱤ ᱚᱱᱟ ᱚᱲᱟᱜ ᱨᱮ ᱛᱟᱦᱮᱱ ᱥᱟᱱᱟᱭᱮᱫ ᱵᱮᱱᱟ, ᱮᱸᱰᱮᱠᱷᱟᱱ ᱤᱧᱟᱹᱜ ᱥᱚᱨᱛᱚ ᱞᱮᱠᱟᱛᱮ ᱱᱚᱰᱮ ᱛᱟᱦᱮᱱ ᱦᱩᱭᱩᱜᱼᱟ᱾ ᱟᱨ ᱦᱚᱸᱜᱼᱚᱭ ᱛᱮᱦᱮᱧ ᱱᱚᱰᱮ ᱥᱤᱢᱟᱹᱫ ᱵᱮᱱᱟ᱾ ᱟᱵᱮᱱ ᱫᱚ ᱚᱱᱟ ᱫᱷᱟᱨᱮ ᱟᱨ ᱟᱹᱞᱤᱧ ᱫᱷᱟᱨᱮ ᱦᱤᱡᱩᱜ ᱨᱮᱱᱟᱜ ᱟᱞᱚᱵᱤᱱ ᱨᱤᱠᱟᱹᱭᱟ᱾ ᱠᱷᱚᱵᱚᱨᱫᱟᱨ, ᱱᱚᱣᱟ ᱠᱟᱛᱷᱟᱧ ᱞᱟᱹᱭ ᱫᱚᱦᱚᱣᱟᱫ ᱵᱮᱱᱟ᱾ ᱪᱮᱞᱮ ᱜᱚ, ᱠᱟᱹᱢᱤ ᱠᱚᱫᱚᱢ ᱧᱟᱢ ᱠᱮᱜᱼᱟ ᱥᱮ ᱵᱟᱝᱟ? ᱵᱟᱝ ᱜᱚ᱾ ᱠᱟᱹᱢᱤ ᱠᱚᱫᱚ ᱜᱚᱴᱟᱧ ᱫᱟᱬᱟ ᱠᱮᱫ ᱜᱮᱭᱟ, ᱢᱮᱱᱠᱷᱟᱱ ᱚᱠᱚᱭ ᱜᱮ ᱤᱧ ᱵᱟᱠᱚ ᱯᱟᱹᱛᱭᱟᱹᱣ ᱟᱹᱫᱤᱧᱟ᱾ ᱟᱨ ᱪᱟᱣᱞᱮ ᱠᱚᱦᱚᱧ ᱫᱷᱟᱨ ᱵᱟᱲᱟ ᱞᱮᱫ ᱠᱚᱜᱮᱭᱟ, ᱢᱮᱱᱠᱷᱟᱱ ᱵᱟᱝ ᱠᱚ ᱯᱟᱹᱛᱭᱟᱹᱣ ᱟᱹᱫᱤᱧᱟ᱾ ᱦᱟᱯᱮ, ᱚᱱᱟ ᱠᱚᱫᱚ ᱱᱟᱦᱟᱜ ᱜᱟᱯᱟ ᱞᱟᱝ ᱧᱮᱞᱟ᱾ ᱦᱳᱭ ᱛᱚᱵᱮ ᱜᱚ, ᱚᱱᱟ ᱜᱮ ᱦᱩᱭ ᱠᱚᱜ ᱢᱟ᱾ ᱮ ᱜᱚ, ᱵᱟᱹᱵᱩ ᱛᱟᱹᱠᱤᱱ ᱛᱮᱦᱮᱧ ᱫᱚ ᱵᱟᱝᱠᱤᱱ ᱤᱥᱤᱱ ᱟᱠᱟᱫᱟ᱾ ᱪᱟᱣᱞᱮ ᱠᱟᱹᱴᱤᱡ ᱞᱮ ᱮᱢᱟ ᱠᱤᱱ ᱠᱷᱟᱱ ᱜᱟᱱ ᱠᱚᱜᱼᱟ᱾ ᱳ ᱦᱚ ᱦᱚ ᱨᱮ, ᱥᱩᱥᱟᱹᱨᱤᱭᱟᱹ, ᱫᱟᱭᱟ ᱜᱚᱦᱚᱲᱚᱜ ᱠᱟᱱ ᱛᱟᱭᱟ᱾ ᱟᱢ ᱪᱤᱠᱟᱹ ᱞᱮᱠᱟᱨᱮᱢ ᱟᱹᱥᱩᱞᱚᱜᱼᱟ, ᱚᱱᱟ ᱩᱭᱦᱟᱹᱨ ᱢᱮ᱾ ᱮᱱᱛᱮ ᱨᱮᱦᱚᱸ ᱱᱩᱱᱟᱹᱜ ᱱᱤᱴᱷᱩᱨ ᱫᱚ ᱵᱟᱝ ᱵᱷᱟᱜᱮ᱾ ᱧᱮᱞᱮᱫ ᱠᱤᱱᱟᱢ, ᱵᱟᱹᱦᱩ ᱦᱟᱢᱟᱞ ᱦᱚᱲᱢᱚ, ᱡᱚᱢᱟᱜ ᱧᱩᱣᱟᱜ ᱵᱷᱟᱹᱜᱤ ᱵᱟᱝ ᱪᱟᱞᱟᱜ ᱠᱟᱱ ᱛᱟᱹᱠᱤᱱᱟ᱾ ᱩᱱᱠᱤᱱ ᱤᱫᱤ ᱠᱟᱛᱮ ᱫᱚ ᱢᱤᱫ ᱠᱟᱛᱷᱟ ᱦᱚᱸ ᱟᱞᱚᱢ ᱟᱸᱡᱚᱢᱟᱹᱧᱟ᱾ ᱟᱥᱛᱮ, ᱟᱥᱛᱮ᱾ ᱮ ᱜᱳ᱾ ᱦᱮᱸ᱾ ᱦᱚᱲᱢᱚ ᱠᱚ ᱚᱠᱟ ᱞᱮᱠᱟ ᱪᱚᱝ ᱵᱷᱟᱜᱮ ᱜᱮ ᱵᱟᱹᱧ ᱵᱩᱡᱷᱟᱹᱣᱮᱫᱼᱟ᱾ ᱞᱟᱡ ᱨᱮ ᱡᱚᱢᱟᱜ ᱵᱟᱝᱛᱮ ᱡᱟᱝᱲᱟ ᱜᱮ ᱵᱟᱹᱧ ᱵᱩᱡᱷᱟᱹᱣᱮᱫᱼᱟ᱾ ᱪᱚᱞᱚ ᱚᱸᱰᱮ ᱜᱤᱛᱤᱡ ᱢᱮ, ᱡᱚᱢᱟᱜ ᱠᱚᱧ ᱵᱮᱵᱚᱥᱛᱷᱟᱭᱮᱫᱟ ᱱᱟᱦᱟᱜ᱾ ᱡᱚᱢᱟᱜ ᱤᱧ ᱟᱹᱜᱩᱣᱟᱢ ᱠᱟᱱᱟ᱾ ᱵᱟᱵᱟ ᱛᱟᱹᱠᱤᱱᱟᱜ ᱡᱚᱢ ᱥᱟᱨᱮᱡ ᱡᱟ ᱟᱹᱭᱴᱷᱟᱹ ᱫᱟᱠᱟ, ᱱᱚᱣᱟ ᱜᱤᱧ ᱤᱫᱤᱭᱟᱭᱟ, ᱵᱟᱝᱠᱷᱟᱱ ᱚᱠᱟᱨᱤᱧ ᱧᱟᱢᱟᱭᱟ? ᱠᱚᱲᱟᱢ ᱠᱚ ᱟᱠᱵᱟᱠ ᱜᱮ ᱦᱟᱹᱥᱩᱧ ᱠᱟᱱᱟ ᱜᱚ᱾ ᱟᱨᱮ ᱫᱟᱜ ᱟᱹᱜᱩᱭ ᱢᱮᱥᱮ ᱜᱚ, ᱚᱠᱟᱛᱮᱢ ᱪᱟᱞᱟᱣᱮᱱᱟ? ᱫᱟᱜ ᱟᱹᱜᱩᱭ ᱢᱮ᱾ ᱟᱠᱵᱟᱠ ᱜᱤᱧ ᱵᱩᱡᱷᱟᱹᱣ ᱮᱫᱟ, ᱫᱟᱜ ᱟᱹᱜᱩᱭ ᱢᱮ ᱜᱚ᱾ ᱟᱹᱰᱤ ᱡᱳᱨ ᱜᱮ ᱠᱚᱲᱟᱢ ᱠᱚ ᱦᱟᱹᱥᱩᱧ ᱠᱟᱱᱟ᱾ ᱮ ᱜᱚ, ᱚᱠᱟᱭᱮᱱᱟᱢ? ᱫᱟᱜ ᱟᱹᱜᱩᱭ ᱢᱮᱥᱮ, ᱟᱹᱰᱤ ᱡᱳᱨ ᱜᱮ ᱧᱩ ᱥᱟᱱᱟᱧ ᱠᱟᱱ ᱫᱚ᱾ ᱟᱨᱮ ᱦᱤᱡᱩᱜ ᱢᱮᱥᱮ, ᱚᱠᱟᱭᱮᱱᱟᱢ? ᱮ ᱜᱚ, ᱫᱟᱜ ᱟᱹᱜᱩᱭ ᱢᱮᱥᱮ᱾ ᱚᱠᱟᱭᱮᱱ ᱪᱚᱭ ᱱᱩᱭ ᱦᱚᱸ᱾ ᱟᱹᱰᱤ ᱡᱳᱨ ᱜᱮ ᱠᱚᱲᱟᱢ ᱠᱚ ᱯᱟᱲᱟᱜᱚᱜ ᱠᱟᱱ ᱛᱤᱧ ᱞᱮᱠᱟᱧ ᱵᱩᱡᱷᱟᱹᱣᱮᱫᱼᱟ᱾ ᱮ ᱜᱚᱢ ᱚᱠᱟᱭᱮᱱᱟ? ᱮ ᱜᱚ, ᱦᱤᱡᱩᱜ ᱢᱮᱥᱮ᱾ ᱟᱨᱮᱢ ᱚᱠᱟᱭᱮᱱᱟ? ᱮ ᱜᱚ, ᱮ ᱜᱚ, ᱮ ᱜᱚ, ᱮ ᱜᱚ, ᱮ ᱜᱚ, ᱱᱟᱭ, ᱫᱟᱠᱟᱧ ᱟᱹᱜᱩ ᱟᱠᱟᱫ ᱢᱮᱭᱟ, ᱱᱟᱭ, ᱫᱟᱠᱟᱧ ᱟᱹᱜᱩ ᱟᱠᱟᱫ ᱢᱮᱭᱟ, ᱡᱚᱢ ᱢᱮ, ᱫᱮᱞᱟ ᱵᱮᱨᱮᱫ ᱢᱮ, ᱮ ᱜᱚ, ᱮ ᱜᱚ, ᱱᱟᱭ, ᱫᱟᱠᱟᱧ ᱟᱹᱜᱩ ᱟᱠᱟᱫ ᱢᱮᱭᱟ᱾ ᱵᱟᱝ! ᱵᱟᱝ, ᱵᱟᱝ ᱦᱩᱭ ᱫᱟᱲᱮᱭᱟᱜ ᱜᱮᱭᱟ᱾ ᱵᱟᱝ ᱦᱩᱭ ᱫᱟᱲᱮᱭᱟᱜ ᱜᱮᱭᱟ᱾ ᱵᱟᱝ, ᱵᱟᱝ, ᱵᱟᱝ ᱦᱩᱭ ᱠᱚᱜᱼᱟ᱾ ᱟᱢ ᱪᱤᱠᱟᱹᱛᱮᱢ ᱵᱟᱹᱜᱤ ᱫᱟᱲᱮᱭᱟᱹᱧ ᱠᱮᱭᱟ? ᱮ ᱵᱟᱹᱦᱩ, ᱵᱟᱹᱦᱩ ᱪᱤᱠᱟᱹᱭᱮᱱᱟ ᱵᱮᱱ? ᱮ ᱵᱟᱹᱦᱩ ᱪᱤᱠᱟᱹᱭᱮᱱᱟ ᱵᱮᱱ? ᱮ ᱵᱮᱴᱟ ᱵᱟᱹᱦᱩ ᱫᱚ ᱪᱤᱠᱟᱹᱭᱮᱱᱟ ᱵᱟᱭ ᱨᱚᱲ ᱠᱟᱱᱟ? ᱮ ᱵᱮᱴᱟ ᱵᱟᱹᱦᱩ ᱫᱚ ᱪᱤᱠᱟᱹᱭᱮᱱᱟ? ᱮ ᱵᱮᱴᱟ ᱵᱟᱹᱦᱩ ᱫᱚ ᱪᱤᱠᱟᱹᱭᱮᱱᱟ ᱵᱟᱭ ᱨᱚᱲ ᱠᱟᱱ ᱫᱚ ᱵᱮᱴᱟ? ᱮ ᱵᱟᱹᱦᱩ, ᱵᱟᱹᱦᱩ ᱭᱳ! ᱮ ᱵᱟᱹᱦᱩ! ᱵᱟᱹᱦᱩ ᱭᱳ! ᱪᱤᱠᱟᱹᱭᱮᱱᱟ ᱵᱮᱱ? ᱪᱤᱠᱟᱹᱭᱮᱱᱟ ᱵᱮᱱ ᱵᱟᱹᱦᱩ? ᱨᱚᱲ ᱟᱹᱞᱤᱧ ᱵᱮᱱ ᱵᱟᱹᱦᱩ᱾ ᱮ ᱵᱟᱹᱦᱩ, ᱨᱚᱲ ᱟᱹᱞᱤᱧ ᱵᱮᱱ ᱭᱳ᱾ ᱮ ᱵᱟᱹᱦᱩ, ᱢᱟ ᱥᱮ ᱢᱤᱫ ᱫᱷᱟᱣ ᱢᱮᱱᱛᱮ ᱦᱚᱦᱚ ᱟᱹᱞᱤᱧ ᱵᱮᱱ᱾ ᱢᱟ ᱥᱮ ᱭᱳ, ᱢᱟ ᱭᱳ, ᱢᱟ᱾ ᱢᱟ ᱭᱳ, ᱢᱟ ᱭᱳ, ᱢᱟ ᱨᱚᱲ ᱵᱮᱱ᱾ ᱫᱮᱞᱟ ᱵᱮᱴᱟ, ᱫᱮᱞᱟ, ᱵᱮᱨᱮᱫ ᱢᱮ᱾ ᱮ ᱵᱟᱹᱦᱩ, ᱨᱚᱲ ᱵᱮᱱ ᱵᱟᱹᱦᱩ, ᱨᱚᱲ ᱵᱮᱱ᱾ ᱢᱟ ᱵᱟᱹᱦᱩ᱾ ᱟᱢ ᱠᱷᱟᱹᱛᱤᱨ ᱛᱮ ᱱᱚᱝᱠᱟᱱ ᱚᱵᱚᱥᱛᱟ ᱟᱢᱮ ᱵᱩᱡᱽ ᱞᱮᱠᱷᱟᱱ ᱦᱩᱱᱟᱹᱝ ᱵᱟᱹᱦᱩ ᱟᱫᱚ ᱱᱚᱝᱠᱟᱱ ᱚᱵᱚᱥᱛᱟ ᱵᱟᱝ ᱦᱩᱭ ᱠᱚᱜᱼᱟ᱾ ᱟᱢ ᱫᱚ ᱢᱤᱫᱴᱮᱱ ᱱᱤᱨᱞᱚᱡᱽᱡᱟ ᱟᱭᱳ ᱦᱚᱲ ᱠᱟᱱᱟᱢ᱾ ᱵᱟᱹᱦᱩ ᱭᱳ, ᱟᱹᱞᱤᱧ ᱫᱚ ᱤᱠᱟᱹ ᱠᱟᱹᱞᱤᱧ ᱵᱤᱱ ᱵᱟᱹᱦᱩ ᱭᱳ, ᱟᱹᱞᱤᱧ ᱫᱚ ᱤᱠᱟᱹ ᱠᱟᱹᱞᱤᱧ ᱵᱤᱱ᱾ ᱤᱠᱟᱹ? ᱟᱞᱮ ᱫᱚ ᱤᱠᱟᱹ ᱵᱟᱞᱮ ᱮᱢ ᱫᱟᱲᱮᱭᱟᱢᱟ᱾ ᱵᱤᱱ ᱵᱟᱹᱦᱩ ᱭᱳ᱾ ᱤᱠᱟᱹ ᱡᱩᱫᱤᱢ ᱠᱷᱚᱡ ᱠᱷᱟᱱ, ᱩᱱᱠᱩ ᱫᱤᱥᱚᱢ ᱦᱚᱲ ᱴᱷᱮᱱ ᱤᱠᱟᱹ ᱠᱚᱭ ᱫᱚ ᱮᱢᱚᱜ ᱢᱮ᱾ ᱟᱨ ᱫᱤᱥᱚᱢ ᱨᱮᱱ ᱡᱟᱦᱟᱸ ᱛᱤᱱᱟᱹᱜ ᱜᱚ ᱵᱟᱵᱟ, ᱵᱚᱭᱦᱟ ᱢᱤᱥᱤ ᱠᱚ ᱢᱮᱱᱟᱜ ᱟᱠᱟᱫ ᱯᱮᱭᱟ, ᱥᱟᱱᱟᱢ ᱠᱚᱴᱷᱮᱱ ᱡᱳᱨ ᱛᱮ ᱤᱧ ᱫᱚ ᱤᱠᱟᱹᱧ ᱠᱚᱭ ᱠᱟᱱᱟ᱾ ᱤᱧ ᱞᱮᱠᱟ ᱫᱚ ᱵᱟᱹᱦᱩ ᱠᱤᱢᱤᱱ ᱠᱚ ᱪᱮᱛᱟᱱ ᱵᱮᱵᱟᱹᱲᱤᱡ ᱱᱟᱦᱟᱪᱟᱨ ᱟᱞᱚᱯᱮ ᱠᱟᱹᱢᱤᱭᱟ, ᱟᱞᱚᱯᱮ ᱠᱟᱹᱢᱤᱭᱟ᱾ ᱤᱧ ᱫᱚ ᱤᱠᱟᱹ ᱠᱟᱹᱧ ᱯᱮ, ᱤᱧ ᱫᱚ ᱤᱠᱟᱹ ᱠᱟᱹᱧ ᱯᱮ, ᱤᱧ ᱫᱚ ᱤᱠᱟᱹ ᱠᱟᱹᱧ ᱯᱮ᱾ ᱵᱟᱵᱟᱨᱮ ᱥᱚᱱᱟ ᱛᱤᱧ, ᱚᱠᱟᱨᱮᱢ ᱡᱟᱹᱯᱤᱫ ᱟᱠᱟᱫᱟ? ᱚᱲᱟᱜ ᱫᱩᱣᱟᱹᱨ ᱫᱚ ᱵᱟᱹᱱᱩᱜ ᱛᱮ ᱥᱮ ᱪᱮᱫ? ᱡᱟᱦᱟᱸ ᱛᱤᱱᱟᱹᱜ ᱜᱮ ᱦᱚᱲ ᱠᱚ ᱟᱹᱲᱤᱥ ᱟᱠᱟᱫ ᱢᱮ ᱨᱮᱦᱚᱸ, ᱤᱧ ᱫᱚ ᱵᱟᱹᱧ ᱟᱹᱲᱤᱥ ᱟᱠᱟᱫ ᱢᱮᱭᱟ᱾ ᱜᱚᱜᱚ ᱵᱟᱵᱟ ᱦᱚᱸ ᱤᱠᱟᱹ ᱠᱟᱠᱤᱱ ᱢᱮ᱾ ᱟᱨ ᱡᱟᱦᱟᱸ ᱛᱤᱱᱟᱹᱜ ᱠᱤᱱ ᱮᱜᱮᱨ ᱨᱳᱦᱮᱫ ᱟᱠᱟᱫ ᱞᱟᱝ ᱨᱮᱦᱚᱸ, ᱩᱱᱠᱤᱱᱟᱜ ᱫᱩᱞᱟᱹᱲ ᱫᱚ ᱟᱹᱰᱤ ᱛᱮᱫ ᱜᱮ ᱜᱟᱹᱦᱤᱨᱟ᱾ ᱡᱤᱣᱤ ᱠᱮᱴᱮᱡ ᱠᱟᱛᱮ ᱛᱟᱦᱮᱸ ᱠᱚᱜ ᱢᱮ ᱜᱚ᱾ ᱱᱚᱣᱟ ᱡᱟᱹᱯᱤᱫ ᱥᱟᱲᱟ ᱥᱟᱛᱤᱧ ᱜᱷᱩᱢ ᱥᱩᱢ ᱧᱤᱫᱟᱹ ᱨᱮ ᱟᱢ ᱴᱷᱮᱱ ᱱᱚᱝᱠᱟ ᱜᱮ ᱧᱟᱯᱟᱢᱚᱜ ᱤᱧ ᱦᱤᱡᱩᱜᱼᱟ᱾ ᱢᱟ ᱛᱚᱵᱮ ᱜᱚ, ᱛᱮᱦᱮᱧ ᱫᱚ ᱤᱱᱠᱟᱹ ᱜᱮ, ᱪᱟᱞᱟᱜ ᱠᱟᱹᱱᱟᱹᱧ᱾ ᱵᱟᱝ, ᱠᱩᱱᱟᱹᱢᱤ ᱫᱚ ᱤᱧ ᱴᱷᱮᱱ ᱢᱮᱱᱟᱭ ᱜᱮᱭᱟ᱾ ᱠᱩᱱᱟᱹᱢᱤ ᱤᱧ ᱥᱩᱨ ᱨᱮ ᱦᱮᱡ ᱞᱮᱱᱟᱭ᱾ ᱢᱮᱱᱠᱷᱟᱱ ᱠᱩᱱᱟᱹᱢᱤ, ᱟᱢ ᱫᱚ ᱟᱹᱰᱤ ᱥᱟᱺᱜᱤᱧ ᱨᱮ ᱢᱮᱱᱟᱢᱟ᱾ ᱵᱟᱝ ᱫᱚ ᱪᱟᱸᱫᱚᱞᱤ ᱠᱷᱚᱱ, ᱵᱟᱝ ᱫᱚ ᱪᱟᱸᱫᱚᱞᱤ ᱠᱷᱚᱱ, ᱵᱟᱝ ᱫᱚ ᱱᱚᱣᱟ ᱢᱚᱞᱚᱝᱞᱤ ᱠᱷᱚᱱ, ᱚᱠᱚᱭ ᱵᱟᱰᱟᱭᱟ? ᱮᱭᱟ, ᱮᱭᱟ, ᱮᱭ᱾ ᱪᱮᱫ ᱟᱯᱮ ᱯᱮ ᱞᱟᱹᱭᱮᱜᱼᱟ? ᱤᱧᱤᱧ ᱨᱟᱸᱰᱟ ᱟᱠᱟᱱᱟ? ᱮᱭᱟ ᱵᱟᱹᱵᱩ, ᱤᱧ ᱵᱟᱝ ᱤᱧ ᱨᱟᱸᱰᱟ ᱟᱠᱟᱱᱟ᱾ ᱠᱩᱱᱟᱹᱢᱤ ᱢᱮᱱᱟᱭ ᱜᱮᱭᱟ᱾ ᱮᱭ ᱠᱩᱱᱟᱹᱢᱤ, ᱫᱮᱥᱮ ᱫᱟᱠᱟ, ᱫᱮᱥᱮ, ᱫᱮᱥᱮ ᱫᱟᱜ ᱮᱢᱟᱹᱧ ᱢᱮ᱾ ᱤᱧ ᱱᱚᱰᱮ ᱫᱟᱠᱟᱧ ᱡᱚᱢᱟ᱾ ᱤᱧ ᱱᱚᱰᱮ ᱫᱟᱠᱟᱧ ᱡᱚᱢᱟ᱾ ᱮᱭ ᱠᱩᱱᱟᱹᱢᱤ, ᱫᱮ, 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 ᱫᱮᱥᱮ ᱫᱟᱠᱟ, ᱫᱟᱠᱟ, ᱫᱮ, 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 ᱫᱟᱠᱟ ᱱᱚᱰᱮ ᱚᱰᱚᱠᱟᱹᱧ ᱢᱮ᱾